ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱚᱠᱟ ᱥᱮᱱ ᱠᱚ ᱛᱟᱵᱚᱱ ᱡᱟᱹᱯᱩᱫᱮᱜᱼᱟᱭ ᱥᱮ ᱵᱟᱝ ᱜᱮ? ᱟᱵᱚ ᱱᱚᱛᱮ ᱫᱚ ᱱᱟᱦᱟᱜ ᱡᱟᱹᱯᱩᱫ ᱮ ᱮᱦᱚᱵ ᱜᱚᱫ ᱠᱮᱜᱼᱟᱭ, ᱚᱱᱠᱟ ᱦᱚᱲ ᱯᱩᱨᱢᱩᱜ ᱞᱮᱠᱟ ᱧᱩᱨᱮᱜᱼᱟᱭ᱾ ᱛᱚ ᱱᱤᱛᱚᱜ ᱫᱚ ᱱᱟᱥᱮ ᱠᱚᱢ ᱧᱚᱜ ᱟᱠᱟᱜᱼᱟᱭ᱾ ᱟᱨ ᱥᱮᱛᱟᱜ ᱥᱮᱛᱟᱜ ᱠᱷᱚᱱᱟᱜ ᱜᱮ ᱛᱟᱵᱚᱱ ᱡᱟᱹᱯᱩᱫᱮᱜᱼᱟᱭ᱾ ᱱᱤᱛᱚᱜ ᱢᱤᱱᱟᱹᱧᱟ ᱵᱟᱲᱜᱮ ᱥᱮᱫ ᱨᱮ, ᱱᱚᱛᱮ ᱨᱮ ᱧᱮᱞ ᱫᱟᱲᱮᱭᱟᱜ ᱠᱟᱱ ᱜᱮᱭᱟ ᱵᱚᱱ ᱢᱟᱹᱨᱤᱪ, ᱪᱟᱣᱞᱮ ᱢᱟᱹᱨᱤᱪ ᱯᱩᱨᱟᱹ ᱵᱤᱞᱤ ᱪᱟᱵᱟ ᱟᱠᱟᱱᱟ᱾ ᱱᱚᱜᱼᱚᱭ ᱦᱟᱲᱦᱟᱫ ᱟᱫᱚ ᱥᱚᱠᱛᱚ, ᱟᱹᱰᱤ ᱞᱟᱹᱴᱩ ᱫᱟᱨᱮ ᱟᱠᱟᱱᱟ᱾ ᱤᱧ ᱵᱟᱨᱟᱵᱟᱨᱤ᱾ ᱯᱷᱮᱰ ᱦᱚᱲ ᱫᱚ ᱤᱱᱟᱹ ᱱᱟᱥᱮ ᱞᱟᱹᱴᱩ ᱧᱚᱜ ᱮᱱ ᱠᱷᱟᱱ ᱟᱯᱱᱟᱨ ᱵᱟᱨᱟᱵᱟᱨᱤ ᱦᱩᱭᱩᱜᱼᱟ᱾ ᱟᱨ ᱱᱚᱛᱮ ᱨᱮ ᱛᱟᱦᱮᱸᱭᱮᱱᱟ ᱨᱟᱦᱮᱲ ᱫᱟᱨᱮ, ᱱᱚᱣᱟ ᱦᱚᱸ ᱯᱩᱨᱟᱹ ᱞᱟᱹᱴᱩ ᱟᱠᱟᱱᱟ᱾ ᱛᱚ ᱡᱟᱹᱯᱩᱫ ᱱᱟᱦᱟᱜ ᱛᱟᱵᱚᱱ ᱮᱦᱚᱵ ᱠᱮᱜᱼᱟᱭ, ᱟᱫᱚ ᱱᱚᱣᱟ ᱵᱟᱲᱜᱮ ᱠᱚᱨᱮᱱᱟᱜ ᱡᱟᱦᱟᱸ ᱛᱤᱱᱟᱹᱜ ᱡᱷᱩᱨᱤ ᱠᱚ ᱢᱮᱱᱟᱜᱼᱟ, ᱚᱱᱟ ᱠᱚ ᱧᱟᱢ ᱥᱟᱢᱴᱟᱣᱮᱫ ᱟᱹᱧ᱾ ᱩᱱᱟᱹᱜ ᱥᱚᱠᱛᱚ ᱩᱛᱟᱹᱨ ᱫᱚ ᱱᱟᱦᱟᱜ ᱯᱟᱞᱮᱱ ᱵᱟᱭ ᱡᱟᱹᱯᱩᱫᱟ, ᱮᱱᱛᱮ ᱨᱮᱦᱚᱸ ᱟᱵᱚ ᱴᱟᱺᱰᱤ ᱫᱤᱥᱚᱢ ᱫᱚ ᱟᱹᱰᱤ ᱜᱮ ᱢᱩᱥᱠᱤᱞᱟ ᱥᱟᱦᱟᱱ ᱠᱚ᱾ ᱛᱚ ᱡᱟᱦᱟᱸ ᱛᱤᱱᱟᱹᱜ ᱢᱮᱱᱟᱜᱼᱟ, ᱱᱚᱣᱟ ᱠᱚ ᱟᱞᱚ ᱵᱮᱠᱟᱨᱚᱜ ᱢᱟ, ᱚᱱᱟ ᱠᱷᱟᱹᱛᱤᱨ ᱱᱟᱦᱟᱜ ᱛᱟᱵᱚᱱ ᱱᱚᱛᱮ ᱨᱮ ᱡᱷᱩᱨᱤ ᱡᱷᱟᱹᱱᱴᱤ ᱠᱚ, ᱚᱱᱟ ᱠᱮᱪᱟᱜ ᱢᱮᱪᱟᱜᱟᱜ ᱠᱚ ᱱᱟᱦᱟᱜ, ᱚᱱᱟ ᱠᱚᱧ ᱦᱟᱞᱟᱝ ᱥᱟᱢᱴᱟᱣ ᱠᱟᱜ ᱠᱟᱹᱱᱟᱹᱧ᱾ ᱱᱚᱜᱼᱚᱭ ᱱᱚᱰᱮ ᱵᱟᱲᱜᱮ ᱨᱮ ᱜᱟᱡᱟᱲ ᱟᱠᱟᱱᱟ᱾ ᱚᱱᱮ ᱡᱷᱟᱹᱱᱴᱤ ᱦᱟᱱᱟ ᱯᱟᱥᱴᱟ ᱨᱮ, ᱚᱸᱰᱮ ᱢᱮᱱᱟᱜᱼᱟ ᱟᱹᱰᱤ ᱜᱟᱱ ᱥᱟᱦᱟᱱ᱾ ᱛᱚ ᱚᱸᱰᱮᱱᱟᱜ ᱜᱮ ᱱᱟᱦᱟᱜ ᱤᱧ ᱦᱟᱞᱟᱝᱟᱹᱧ᱾ ᱱᱮ ᱱᱤᱱᱟᱹᱧ ᱦᱟᱞᱟᱝ ᱟᱠᱟᱫᱟᱹᱧ ᱱᱚᱜᱼᱚᱭ᱾ ᱛᱮᱦᱮᱧ ᱫᱚ ᱫᱚᱥᱟᱨ ᱫᱤᱱ ᱠᱟᱱᱟ ᱟᱨ ᱦᱚᱞᱟ ᱫᱚ ᱛᱟᱦᱮᱱ ᱯᱩᱨᱟᱹ ᱡᱟᱹᱯᱩᱫ ᱡᱟᱹᱯᱩᱫ ᱵᱩᱡᱷᱟᱹᱣ ᱞᱮᱱ ᱛᱟᱦᱮᱱ, ᱧᱩᱨ ᱦᱚᱸ ᱧᱩᱨ ᱩᱛᱟᱹᱨ ᱞᱮᱫ ᱜᱮᱭᱟᱭ᱾ ᱛᱚ ᱛᱮᱦᱮᱧ ᱫᱚ ᱱᱟᱦᱟᱜ ᱮ ᱯᱷᱟᱫᱟ ᱟᱠᱟᱫᱟᱭ, ᱯᱩᱨᱟᱹ ᱥᱤᱛᱩᱝ ᱟᱠᱟᱫᱟᱭ᱾ ᱛᱚ ᱥᱮᱛᱟᱜ ᱥᱚᱢᱚᱭ ᱛᱟᱵᱚᱱ, ᱥᱮᱛᱟᱜ ᱫᱚ ᱵᱟᱝ, ᱵᱮᱲᱟ ᱜᱚᱫ ᱟᱠᱟᱱ ᱜᱮᱭᱟ, 8 ᱵᱟᱡᱮ᱾ ᱟᱨ ᱱᱚᱛᱮ ᱨᱮ ᱥᱟᱨ ᱫᱚ ᱫᱟᱠᱟ ᱡᱚᱢ ᱠᱟᱱᱟᱭ᱾ ᱡᱚᱢ ᱦᱩᱭ ᱠᱮᱜᱼᱟᱢ? ᱡᱚᱢ ᱦᱩᱭ ᱠᱟᱱᱟ᱾ ᱟᱹᱰᱤ ᱞᱚᱜᱚᱱᱮᱢ ᱡᱚᱢ ᱦᱩᱭ ᱠᱮᱫ ᱫᱚ, ᱟᱬᱜᱟᱛ ᱨᱮ ᱡᱚᱢ ᱦᱩᱭᱩᱜ ᱠᱟᱱᱟ ᱪᱮ? ᱟᱬᱜᱟᱛ ᱨᱮ ᱡᱚᱢ ᱦᱩᱭᱱᱟ ᱟᱹᱛᱩ ᱫᱤᱥᱚᱢ ᱨᱮ᱾ ᱚᱲᱟᱜ ᱨᱮᱫᱚ ᱵᱟᱥᱠᱮ ᱫᱟᱠᱟ ᱟᱨ ᱟᱲᱟᱜ ᱠᱚᱢᱟ ᱱᱤᱛᱚᱜ ᱚᱱᱠᱟ ᱵᱟᱭ ᱧᱟᱢᱚᱜ ᱠᱟᱱᱟ, ᱢᱩᱱᱜᱟᱹ ᱟᱲᱟᱜ ᱠᱚᱦᱚᱸ ᱚᱱᱟ ᱤᱭᱟᱹᱭᱮᱱᱟ, ᱪᱮᱫ ᱠᱚ ᱞᱟᱹᱭᱟ? ᱢᱩᱱᱜᱟᱹ ᱟᱲᱟᱜ ᱦᱚᱸ ᱤᱭᱟᱹᱭᱮᱱᱟ, ᱯᱟᱹᱱᱰᱩᱭᱮᱱᱟ᱾ ᱯᱟᱹᱱᱰᱩᱭᱮᱱᱟ, ᱱᱤᱛᱚᱝ ᱫᱚ ᱫᱚᱲᱦᱟ ᱥᱟᱜᱮᱱᱚᱜᱼᱟ ᱱᱟᱦᱟᱜ᱾ ᱫᱚᱲᱦᱟ ᱥᱟᱜᱮᱱᱚᱜᱼᱟ᱾ ᱥᱤᱥᱤᱨ ᱨᱮ ᱧᱩᱨᱟᱜ ᱠᱷᱟᱱ ᱥᱤᱵᱤᱞᱟ᱾ ᱱᱮᱛᱟᱨ ᱫᱤᱱ᱾ ᱟᱨ ᱟᱭᱳ ᱫᱚ ᱚᱱᱛᱮ ᱨᱮ ᱪᱟᱭ ᱧᱩ ᱧᱩ ᱠᱟᱱᱟᱭ᱾ ᱟᱹᱞᱩ ᱠᱩᱸᱫᱽᱨᱤ ᱵᱷᱟᱡᱟ ᱢᱤᱫᱴᱤᱡ ᱟᱭᱴᱮᱢ ᱜᱮ ᱛᱟᱵᱚᱱ᱾ ᱱᱤᱡᱮᱨ ᱚᱲᱟᱜ ᱨᱮᱫᱚ ᱥᱤᱵᱤᱞᱟ ᱢᱤᱫᱴᱤᱡ ᱟᱭᱴᱮᱢ ᱛᱮᱦᱚᱸ᱾ ᱟᱨ ᱵᱟᱨᱦᱮ ᱨᱮᱫᱚ ᱵᱟᱭ ᱥᱤᱵᱤᱞᱟ᱾ ᱵᱟᱨᱦᱮ ᱨᱮᱫᱚ ᱵᱟᱭ ᱥᱤᱵᱤᱞᱟ᱾ ᱵᱩᱞᱩᱝ ᱛᱮᱦᱚᱸ ᱡᱚᱢᱚᱜᱚᱜᱼᱟ ᱚᱸᱰᱮ ᱫᱚ᱾ ᱟᱨ ᱦᱟᱱᱛᱮ ᱵᱟᱨᱦᱮ ᱨᱮᱫᱚ ᱟᱹᱰᱤ ᱜᱟᱱ ᱟᱭᱴᱮᱢ᱾ ᱫᱟᱹᱞ ᱦᱩᱭᱮᱱᱟ, ᱵᱷᱟᱡᱟ ᱦᱩᱭᱮᱱᱟ, ᱟᱨᱦᱚᱸ ᱪᱮᱫ ᱠᱚᱪᱚᱝ ᱟᱹᱰᱤ ᱜᱟᱱ, ᱯᱮᱭᱟ ᱯᱩᱱᱭᱟᱹ᱾ ᱵᱟᱝᱠᱷᱟᱱ ᱫᱟᱠᱟ ᱜᱮ ᱵᱟᱭ ᱩᱫᱩᱜᱼᱟ᱾ ᱱᱤᱛᱚᱜ ᱪᱟᱣᱞᱮ ᱜᱮ ᱚᱱᱠᱟᱱᱟ᱾ ᱢᱚᱡᱟ ᱵᱩᱡᱷᱟᱹᱜ ᱠᱟᱱᱟ ᱵᱟᱥᱠᱮ ᱫᱟᱠᱟ᱾ ᱨᱮᱭᱟᱲ ᱠᱟᱱᱟ ᱥᱮ ᱨᱮᱭᱟᱲ? ᱨᱮᱭᱟᱲ ᱠᱟᱹᱱᱟᱹᱧ ᱢᱮᱱᱮᱫᱼᱟ, ᱨᱮᱭᱟᱲ, ᱨᱮᱭᱟᱲ᱾ ᱨᱮᱭᱟᱲ ᱠᱟᱱᱛᱮ ᱟᱨᱦᱚᱸ ᱛᱟᱹᱦᱩ ᱥᱤᱵᱤᱞ ᱠᱟᱱᱟ᱾ ᱥᱮᱛᱟᱜ ᱥᱮᱛᱟᱜ, ᱥᱮᱛᱟᱜ ᱫᱚ ᱵᱟᱝᱟ, ᱵᱮᱲᱟ ᱵᱮᱲᱟ ᱛᱟᱵᱚᱱ ᱥᱚᱠᱛᱚ ᱥᱤᱛᱩᱝ ᱟᱠᱟᱫᱼᱟᱭ, ᱟᱹᱰᱤ ᱥᱚᱠᱛᱚ ᱦᱟᱸᱜ ᱥᱤᱛᱩᱝ ᱟᱭ ᱛᱮᱦᱮᱧ ᱫᱚ᱾ ᱥᱤᱛᱩᱝ ᱢᱟ᱾ ᱟᱨ ᱪᱟᱞᱟᱣ ᱦᱩᱭ ᱞᱮᱱ ᱛᱟᱦᱮᱸᱫ ᱦᱚᱞᱟ ᱟᱹᱭᱩᱵ ᱟᱹᱭᱩᱵ ᱵᱩᱨᱜᱤ ᱢᱟᱨᱟ᱾ ᱥᱚᱠᱛᱚ ᱠᱚ ᱢᱟᱹᱭᱤᱠ ᱟᱠᱟᱫ, ᱛᱟᱨᱯᱚᱨᱮ ᱞᱟᱭᱤᱴ ᱚᱱᱠᱟ ᱵᱟᱹᱱᱩᱜ ᱛᱮ ᱵᱟᱹᱧ ᱵᱷᱤᱰᱤᱭᱳ ᱞᱮᱫᱼᱟ᱾ ᱟᱫᱚ ᱛᱮᱦᱮᱧ ᱢᱟᱲᱟᱝ ᱮ ᱢᱮᱱᱟ ᱠᱟᱹᱡ ᱵᱟᱹᱫᱽ ᱥᱮᱫ ᱪᱟᱞᱟᱣ ᱧᱚᱜᱚᱜᱼᱟ᱾ ᱚᱱᱟ ᱠᱷᱟᱹᱛᱤᱨ ᱟᱬᱜᱟᱛ ᱨᱤᱧ ᱮᱢ ᱟᱠᱟᱫᱮᱭᱟ ᱫᱟᱠᱟ᱾ ᱟᱬᱜᱟᱛ ᱨᱮ ᱡᱚᱢ ᱠᱟᱛᱮᱱ ᱢᱟᱲᱟᱝ ᱦᱟᱛᱟᱲᱚᱜ ᱢᱮ ᱟᱨ ᱵᱤᱸᱰᱟᱹ ᱛᱚᱞ ᱧᱚᱜ ᱦᱩᱭᱩᱜᱼᱟ᱾ ᱟᱨᱦᱚᱸ ᱛᱮᱦᱮᱧ ᱟᱨᱦᱚᱸ ᱚᱱᱠᱟ ᱜᱮ ᱠᱟᱹᱞᱩ ᱯᱨᱳᱜᱨᱟᱢ ᱢᱮᱱᱟᱜᱼᱟ, ᱪᱟᱞᱟᱣ ᱧᱚᱜ ᱦᱩᱭᱩᱜᱼᱟ᱾ ᱡᱚᱢ ᱦᱩᱭ ᱞᱮᱱ ᱛᱚᱵᱮ, ᱦᱮᱸ? ᱵᱤᱸᱰᱟᱹ ᱛᱚᱞ ᱦᱩᱭᱩᱜ ᱠᱟᱱᱟ ᱛᱟᱵᱚᱱ ᱟᱹᱰᱤ ᱥᱟᱹᱨᱫᱤ᱾ ᱢᱟᱰᱟᱢᱮ ᱵᱷᱮᱡᱟ ᱠᱤᱫᱤᱧᱟ ᱵᱟᱝ ᱵᱟᱝ ᱛᱮ ᱦᱮᱡ ᱦᱩᱭᱮᱱ ᱜᱮᱭᱟ᱾ ᱟᱨ ᱱᱚᱣᱟ ᱱᱚᱝᱠᱟ ᱵᱤᱸᱰᱟᱹ ᱵᱚᱱ ᱛᱚᱞᱮᱜᱼᱟ᱾ ᱟᱹᱰᱤ ᱠᱚᱲᱟ ᱱᱤᱛᱚᱝ ᱫᱚ ᱥᱟᱞᱟᱥ ᱟᱠᱟᱱᱟ ᱥᱮ ᱵᱚᱱ, ᱩᱱᱟᱹᱜ ᱥᱚᱦᱚᱡᱽ ᱵᱟᱭ ᱵᱩᱡᱷᱟᱹᱜ ᱠᱟᱱᱟ ᱚᱱᱟ ᱵᱤᱸᱰᱟᱹ ᱛᱚᱞ ᱦᱚᱸ᱾ ᱛᱚ ᱪᱟᱹᱠᱨᱤ ᱟᱹᱣᱨᱤ ᱧᱟᱢ ᱡᱚᱦᱚᱜ ᱫᱚ ᱡᱚᱛᱚ ᱞᱮᱠᱟᱱᱟᱜ ᱜᱮᱵᱚᱱ ᱠᱟᱹᱢᱤ ᱟᱠᱟᱫᱼᱟ᱾ ᱵᱤᱸᱰᱟᱹ ᱛᱚᱞ, ᱦᱩᱲᱩ ᱤᱨᱚᱜ, ᱛᱟᱨᱯᱚᱨᱮ ᱦᱩᱲᱩ ᱫᱟᱞ, ᱮᱨᱚᱜ, ᱜᱟᱪᱷᱟᱹᱣ, ᱦᱩᱲᱩ ᱨᱚᱦᱚᱭ ᱟᱨ ᱥᱤᱭᱳᱜ ᱠᱚᱦᱚᱸ ᱵᱚᱱ ᱫᱟᱲᱮᱭᱟᱜ ᱜᱮᱭᱟ᱾ ᱛᱚ ᱱᱚᱜᱼᱚ ᱱᱚᱝᱠᱟ ᱪᱟᱹᱞᱩ ᱟᱠᱟᱱᱟ ᱟᱹᱰᱤ ᱡᱳᱨᱥᱳᱨ ᱦᱩᱲᱩ ᱛᱚᱞ᱾ ᱨᱤᱢᱤᱞᱮᱜᱼᱟᱭ, ᱛᱟᱞᱟᱨᱮ ᱛᱟᱞᱟᱨᱮ ᱫᱟᱜ ᱠᱚ ᱧᱩᱨ ᱮᱢᱟᱱᱟ᱾ ᱮᱱᱠᱷᱟᱱ ᱪᱷᱩᱴᱟᱹᱣ ᱧᱚᱜ ᱟᱠᱟᱱᱟ ᱵᱚᱱ᱾ ᱱᱚᱝᱠᱟᱢ ᱪᱷᱩᱴᱟᱹᱣ ᱧᱚᱜᱚᱜ ᱠᱷᱟᱱ ᱦᱩᱰᱤᱧ ᱠᱤᱱ ᱵᱚᱭᱦᱟ ᱦᱚᱸ ᱠᱟᱹᱡ ᱢᱳᱴᱤᱵᱷᱮᱥᱚᱱ ᱧᱚᱜᱚᱜᱼᱟ ᱠᱤᱱ, ᱠᱟᱹᱢᱤ ᱨᱮᱠᱤᱱ ᱪᱷᱩᱴᱟᱹᱣ ᱧᱚᱜᱚᱜᱼᱟ᱾ ᱚᱱᱟ ᱤᱫᱤ ᱠᱟᱛᱮᱫ ᱟᱵᱚ ᱦᱚᱸ ᱱᱟᱥᱮ ᱱᱟᱥᱮ ᱵᱚᱱ ᱜᱚᱲᱚ ᱧᱚᱜ ᱟᱹᱠᱤᱱ ᱠᱟᱱᱟ᱾ ᱱᱚᱜᱼᱚᱭ ᱱᱚᱝᱠᱟ᱾ ᱢᱟᱫᱟ ᱢᱟᱫᱟ ᱜᱮ ᱵᱩᱡᱷᱟᱹᱣ ᱠᱟᱱᱟ᱾ ᱛᱚ ᱩᱢ ᱵᱟᱲᱟ ᱠᱚ ᱛᱟᱵᱚᱱ ᱦᱩᱭᱱᱟ ᱟᱨ ᱥᱟᱨ ᱫᱚ ᱛᱟᱦᱮᱱ ᱵᱟᱹᱫᱽ ᱮ ᱪᱟᱞᱟᱣ ᱞᱮᱱᱟᱭ ᱵᱤᱸᱰᱟᱹ ᱛᱚᱞ᱾ ᱟᱹᱰᱤ ᱞᱚᱜᱚᱱᱮᱢ ᱦᱮᱡ ᱨᱩᱣᱟᱹᱲ ᱮᱱ ᱫᱚ, ᱛᱤᱱᱟᱹᱜ ᱜᱟᱱᱮᱢ ᱛᱚᱞ ᱞᱮᱜᱼᱟ ᱪᱮ ᱵᱟᱝ ᱜᱮ? ᱛᱚᱞ ᱠᱮᱜᱼᱟᱹᱧ ᱟᱹᱰᱤ ᱜᱟᱱ᱾ ᱦᱮᱸ? ᱢᱤᱫᱴᱤᱡ ᱠᱮᱫᱟᱨᱤᱧ ᱛᱚᱞ ᱪᱟᱵᱟ ᱠᱟᱫᱟ ᱟᱨᱤᱧ ᱩᱴᱷᱟᱹᱣ ᱦᱮᱡ ᱮᱱᱟ᱾ ᱞᱟᱸᱜᱟ ᱜᱮ ᱵᱩᱡᱷᱟᱹᱜ ᱠᱟᱱᱟ ᱥᱮ, ᱥᱟᱞᱟᱥ ᱛᱚᱞ᱾ ᱟᱨ ᱱᱚᱜᱼᱱᱟ ᱦᱟᱹᱥᱩ ᱠᱟᱱᱟ ᱱᱚᱰᱮ᱾ ᱛᱤ᱾ ᱛᱤ᱾ ᱮᱱᱮ ᱜᱮᱢ ᱪᱟᱞᱟᱣ ᱮᱱᱟ, ᱟᱨᱦᱚᱸ ᱮᱱᱮ ᱜᱮ, ᱟᱨᱦᱚᱸ ᱞᱚᱜᱚᱱᱮᱢ ᱦᱮᱡ ᱮᱱᱟ᱾ ᱯᱩᱨᱟᱹ ᱯᱷᱟᱭ ᱯᱷᱟᱭᱤᱧ ᱛᱚᱞ ᱠᱮᱜᱼᱟ, 50ᱴᱤ ᱜᱟᱱ ᱵᱤᱸᱰᱟᱹ᱾ ᱪᱷᱚᱴ ᱨᱮ ᱫᱚᱦᱚ ᱴᱷᱤᱠ ᱞᱮᱱ ᱛᱟᱦᱮᱱᱚᱜ᱾ ᱤᱧ ᱫᱚᱢ ᱛᱚᱞ ᱟᱠᱟᱫ ᱪᱮ ᱵᱟᱝᱟ, ᱯᱟᱪᱮᱱ ᱵᱟᱹᱫᱽ ᱠᱚ ᱧᱮᱞ ᱵᱟᱲᱟ ᱠᱟᱛᱮᱱ, ᱤᱱᱟᱹ ᱠᱚᱨᱮ ᱫᱟᱬᱟ ᱵᱟᱲᱟ ᱠᱟᱛᱮᱱ ᱨᱩᱣᱟᱹᱲ ᱦᱮᱡ ᱮᱱᱟ᱾ ᱤᱱᱟᱹᱜ ᱪᱟᱹᱥᱤ ᱦᱚᱯᱚᱱ ᱠᱟᱱᱟ ᱵᱚᱱ, ᱤᱱᱟᱹᱜ ᱫᱚ ᱮᱠᱥᱯᱮᱨᱤᱭᱮᱱᱥ ᱢᱮᱱᱟᱜᱼᱟ᱾ ᱛᱚᱞ ᱨᱮᱱᱟᱝ᱾ ᱵᱤᱸᱰᱟᱹ ᱛᱚᱞ, ᱥᱤᱭᱳᱜ, ᱦᱩᱲᱩ ᱤᱨᱚᱜ, ᱥᱤᱭᱳᱜ ᱦᱩᱲᱩ ᱢᱟ ᱟᱹᱰᱤ ᱮᱨᱚᱜ, ᱦᱚᱸ᱾ ᱦᱮᱲᱦᱮᱫ, ᱜᱟᱹᱪᱷᱟᱹᱣ, ᱨᱚᱦᱚᱭ, ᱡᱚᱛᱚᱣᱟᱜ ᱵᱚᱱ ᱫᱟᱲᱮᱭᱟᱜᱼᱟ ᱵᱚᱱ᱾ ᱦᱮᱲᱦᱮᱫ ᱦᱚᱸᱢ ᱦᱮᱲᱦᱮᱫ ᱵᱤᱰᱟᱹᱣ ᱟᱠᱟᱜᱼᱟ? ᱟᱫᱚ ᱪᱮᱫ, ᱟᱞᱮ ᱫᱚ ᱠᱩᱲᱤ ᱵᱚᱭᱦᱟ ᱫᱚ ᱢᱮᱱᱟᱜ ᱠᱚ ᱛᱟᱞᱮᱭᱟ, ᱟᱞᱮ ᱱᱤᱡᱮ ᱞᱮ ᱦᱮᱲᱦᱮᱫ ᱛᱟᱦᱮᱸᱫ᱾ ᱨᱚᱠᱚᱡ ᱚᱣᱟᱨ, ᱟᱲᱟᱜ ᱥᱤᱫ, ᱡᱚᱛᱚ ᱠᱟᱹᱢᱤ ᱵᱚᱱ ᱠᱟᱹᱢᱤ ᱟᱠᱟᱫᱼᱟ ᱵᱚᱱ᱾ ᱵᱟᱢ ᱠᱟᱹᱢᱤ ᱞᱮᱠᱷᱟᱱ ᱚᱠᱚᱭ ᱟᱹᱜᱩᱣᱟᱢᱟ? ᱚᱱᱟ ᱢᱟ ᱠᱟᱛᱷᱟ ᱠᱟᱱ ᱜᱮᱭᱟ᱾ ᱟᱯᱮ ᱜᱮᱥᱮ ᱠᱩᱲᱤ ᱠᱚᱲᱟ ᱢᱮᱱᱟᱜ ᱯᱮᱭᱟ, ᱡᱚᱛᱚ ᱠᱚ ᱟᱹᱜᱩᱣᱟᱯᱮ ᱠᱟᱱᱟ, ᱡᱚᱢ ᱡᱚᱝ ᱠᱟᱱᱟ ᱯᱮ᱾ ᱦᱮᱸ? ᱱᱤᱛᱚᱜ ᱫᱚ ᱱᱟᱜ ᱟᱨ ᱟᱞᱮ ᱫᱚ ᱱᱤᱡᱮ ᱟᱹᱜᱩ ᱯᱟᱲᱟᱜᱼᱟ ᱡᱚᱛᱚᱣᱟᱜ᱾ ᱱᱚᱜᱼᱚᱭ ᱱᱚᱝᱠᱟ ᱠᱟᱛᱷᱟ ᱛᱟᱵᱚᱱ᱾ ᱟᱫᱚ ᱟᱬᱜᱟᱛ ᱨᱤᱧ ᱩᱴᱷᱟᱹᱣ ᱦᱮᱡ ᱮᱱᱟ᱾ ᱱᱟᱣᱟ ᱜᱟᱛᱮᱧ ᱩᱭᱦᱟᱹᱨ ᱠᱮᱫᱮᱭᱟ ᱛᱚ, ᱮᱱᱠᱷᱟᱱᱤᱧ ᱢᱮᱱᱟ ᱦᱟᱯᱮᱧ ᱪᱟᱞᱟᱣ ᱞᱮᱱ ᱜᱮ, ᱵᱟᱭ ᱜᱟᱱᱚᱜᱼᱟ᱾ ᱚᱠᱟᱨᱮ ᱱᱟᱣᱟ ᱜᱟᱛᱮ ᱫᱚ? ᱚᱲᱟᱜ ᱨᱮᱢ ᱵᱟᱹᱜᱤ ᱦᱚᱴᱚ ᱟᱫᱮᱭᱟ? ᱱᱚᱜᱼᱚᱭ ᱛᱚᱨᱟ ᱵᱟᱢ ᱧᱮᱞᱮᱭᱟ? ᱚᱦᱚ᱾ ᱢᱟᱨᱮ ᱜᱟᱛᱮᱧ ᱢᱮᱱ ᱞᱮᱫ ᱛᱟᱦᱮᱱ, ᱢᱟᱨᱮ ᱜᱟᱛᱮ ᱫᱚ ᱛᱟᱵᱚᱱ ᱠᱷᱟᱹᱞᱤ ᱠᱟᱛᱷᱟ ᱠᱟᱱᱟ᱾ ᱱᱟᱣᱟ ᱜᱟᱛᱮ ᱧᱟᱢ ᱢᱟᱱᱮ᱾ ᱱᱟᱣᱟ ᱱᱚᱜᱼᱚ ᱱᱟ ᱜᱮᱵᱚᱱ ᱟᱹᱜᱩ ᱠᱮᱜᱼᱟ ᱤᱱᱟᱹ ᱦᱤᱞᱳᱜ ᱫᱚ ᱦᱚᱨᱚᱵᱚᱨᱚ᱾ ᱜᱞᱮᱢᱚᱨ᱾ ᱧᱮᱞ ᱧᱚᱜᱟᱵᱚᱱ᱾ ᱱᱚᱜᱼᱚᱭ ᱱᱚᱝᱠᱟ ᱫᱚᱛᱚ ᱟᱨ ᱜᱟᱹᱰᱤ ᱠᱚᱞᱚᱨᱮᱢ ᱢᱤᱫ ᱟᱠᱟᱜᱼᱟ᱾ ᱫᱚᱛᱚ ᱟᱨ ᱜᱟᱹᱰᱤ ᱟᱨ ᱥᱚᱰᱩᱣᱟᱜ ᱜᱟᱹᱰᱤ ᱥᱟᱶ ᱦᱚᱸ ᱠᱚᱞᱚᱨ ᱢᱤᱫ ᱜᱮᱭᱟ᱾ ᱳᱦᱳ᱾ ᱥᱚᱰᱩ ᱥᱚᱰᱩ ᱡᱚᱴᱟ ᱡᱚᱴᱟ᱾ ᱩᱱᱤᱭᱟᱜ ᱦᱚᱸ ᱛᱟᱭ ᱱᱚᱝᱠᱟᱱ ᱜᱮᱭᱟ, ᱦᱮᱸ ᱪᱮ? ᱱᱚᱣᱟ ᱜᱟᱹᱰᱤ ᱜᱮ ᱩᱱᱤᱭᱟᱜ ᱦᱚᱸ᱾ ᱱᱚᱣᱟ ᱜᱟᱹᱰᱤ ᱦᱚᱸ ᱱᱚᱣᱟ ᱜᱮ? ᱟᱯᱮ ᱟᱹᱛᱩ ᱨᱮᱱ ᱱᱟᱦᱟᱜ ᱠᱚ ᱢᱮᱱᱟ, "ᱢᱟᱭᱟ, ᱱᱩᱠᱤᱱ ᱢᱟ ᱵᱟᱨᱭᱟ ᱥᱚᱰᱩ ᱠᱤᱱ ᱥᱚᱢᱟᱱ ᱠᱮᱫ ᱫᱚ᱾" ᱤᱱᱟᱹ ᱜᱮᱠᱚ ᱪᱤᱱᱦᱟᱹᱣ ᱜᱚᱫ ᱵᱤᱱᱟ᱾ ᱱᱩᱭ ᱫᱚ ᱟᱡᱤᱡ ᱥᱚᱰᱩᱣᱟᱜ ᱧᱮᱞ ᱠᱟᱛᱮᱱ ᱜᱮ ᱠᱤᱨᱤᱧ ᱠᱮᱜᱼᱟ ᱱᱚᱣᱟ᱾ ᱟᱫᱚ ᱟᱡ ᱢᱟᱲᱟᱝ ᱮ ᱠᱤᱨᱤᱧ ᱟᱠᱟᱫ ᱫᱚ ᱱᱟᱦᱟᱜ, ᱟᱢ ᱫᱚᱠᱚ ᱚᱱᱠᱟ ᱢᱮᱜᱮᱭᱟ ᱱᱟᱦᱟᱜ᱾ ᱱᱚᱜᱼᱚ ᱱᱚᱝᱠᱟ ᱛᱟᱵᱚᱱ᱾ ᱱᱚᱣᱟ ᱜᱮ ᱵᱮᱥ ᱠᱚ ᱢᱮᱱᱟ ᱠᱚ᱾ ᱡᱚᱛᱚ ᱦᱚᱲᱟᱜ ᱢᱚᱛᱟᱢᱚᱛ ᱤᱧ ᱤᱫᱤ ᱠᱮᱜᱼᱟ, ᱱᱚᱣᱟ ᱜᱟᱹᱰᱤ ᱜᱮ ᱵᱮᱥᱟ᱾ ᱱᱚᱜᱼᱚᱭ ᱛᱟᱨᱟᱝ ᱪᱮ, ᱥᱟᱦᱟ ᱧᱚᱜᱚᱜ ᱢᱮᱥᱮ ᱱᱟᱥᱮᱱᱟᱜ᱾ ᱩᱡᱟᱲᱟ ᱪᱟᱵᱟ ᱟᱠᱟᱱᱟ ᱪᱟᱹᱞᱩ ᱪᱟᱹᱞᱩ ᱛᱮ᱾ ᱟᱹᱰᱤ ᱵᱟᱝ ᱴᱷᱤᱠ ᱫᱟᱬᱟ ᱦᱩᱭᱮᱱ ᱫᱚ ᱢᱟᱜ ᱢᱚᱬᱮ ᱱᱚᱣᱟ ᱛᱮ᱾ ᱱᱚᱱ ᱥᱴᱚᱯ ᱟᱹᱜᱩ ᱛᱚᱨᱟ ᱠᱷᱚᱱ ᱯᱩᱨᱟᱹ᱾ ᱤᱱᱟᱹ ᱦᱤᱞᱳᱜ ᱠᱷᱚᱱᱟᱜ ᱜᱮ᱾ ᱤᱱᱟᱹ ᱦᱤᱞᱳᱜ ᱠᱷᱚᱱ, ᱡᱟᱦᱟᱸ ᱦᱤᱞᱳᱜ ᱵᱚᱱ ᱟᱹᱜᱩ ᱠᱮᱜᱼᱟ, ᱯᱩᱨᱟᱹ ᱨᱟᱱᱤᱝ ᱨᱮᱜᱮ ᱢᱮᱱᱟᱜᱼᱟ᱾ ᱱᱚᱣᱟ ᱫᱚ ᱱᱟᱦᱟᱜ ᱱᱚᱛᱮ ᱨᱮ ᱛᱟᱦᱮᱸ ᱱᱤᱛᱚᱝ ᱫᱟᱬᱟ ᱵᱟᱲᱟ ᱞᱟᱹᱜᱤᱫ ᱵᱚᱱ ᱠᱤᱨᱤᱧ ᱠᱮᱜᱼᱟ᱾ ᱛᱟᱦᱮᱸ ᱠᱟᱱ ᱜᱮᱭᱟ ᱥᱠᱩᱴᱤ, ᱚᱱᱟᱛᱮ ᱟᱞᱮ ᱢᱟ ᱯᱮ ᱵᱚᱭᱦᱟ ᱥᱮ, ᱮᱱᱠᱷᱟᱱ ᱵᱟᱞᱮ ᱦᱩᱭ ᱫᱷᱟᱨᱟᱜ ᱠᱟᱱᱟ᱾ ᱡᱩᱫᱤ ᱥᱠᱩᱴᱤ ᱱᱟᱹᱭᱦᱟᱹᱨ ᱥᱮᱫ ᱞᱤᱧ ᱤᱫᱤ ᱠᱮᱭᱟ, ᱮᱱᱠᱷᱟᱱ ᱟᱹᱠᱤᱱ ᱵᱟᱹᱠᱤᱱ ᱫᱟᱬᱟ ᱫᱟᱲᱮᱭᱟᱜ ᱠᱟᱱᱟ᱾ ᱛᱚ ᱚᱱᱟ ᱪᱤᱠᱟ ᱩᱭᱦᱟᱹᱨ ᱦᱩᱭᱮᱱᱟ, ᱢᱤᱫᱴᱤᱡ ᱫᱚᱨᱠᱟᱨᱟ ᱟᱨ ᱢᱤᱫᱴᱤᱡ᱾ ᱚᱱᱟ ᱞᱮᱠᱟᱛᱮ ᱱᱚᱣᱟ ᱢᱤᱫᱴᱤᱡ ᱦᱟᱛᱟᱣ ᱦᱩᱭᱮᱱᱟ᱾ ᱥᱠᱩᱴᱤ ᱟᱨ ᱵᱟᱭᱤᱠ ᱛᱟᱦᱮᱱ ᱠᱷᱟᱱ ᱫᱚ ᱡᱚᱛᱚ ᱦᱚᱲ ᱥᱩᱵᱤᱫᱷᱟ᱾ ᱢᱚᱱᱮ ᱠᱚᱨᱚ ᱵᱟᱭᱤᱠ ᱛᱮ ᱠᱚᱲᱟ ᱦᱚᱲ ᱚᱠᱟ ᱥᱮᱫ ᱮ ᱪᱟᱞᱟᱣ ᱟᱠᱟᱱᱟ, ᱚᱲᱟᱜ ᱨᱮ ᱪᱮᱫ ᱢᱮᱰᱤᱠᱮᱞ ᱥᱤᱪᱩᱭᱮᱥᱚᱱ ᱦᱩᱭ ᱜᱚᱫ ᱮᱱᱟ, ᱥᱠᱩᱴᱤ ᱛᱮ ᱨᱮᱦᱚᱸ ᱠᱩᱲᱤ ᱦᱚᱲ ᱫᱚᱠᱚ ᱪᱟᱞᱟᱣ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱥᱠᱩᱴᱤ ᱟᱨ ᱵᱟᱭᱤᱠ ᱟᱹᱰᱤ ᱡᱚᱨᱩᱨᱤ ᱜᱮᱭᱟ ᱱᱮᱛᱟᱨ ᱫᱚ᱾ ᱱᱮᱛᱟᱨ ᱫᱚ᱾ ᱱᱚᱣᱟ ᱛᱮᱫᱚ ᱡᱟᱦᱟᱸ ᱥᱮᱱ ᱦᱚᱸᱢ ᱪᱟᱞᱟᱜᱼᱟ, ᱛᱟᱨᱯᱚᱨᱮ ᱦᱮᱡ ᱦᱚᱸᱢ ᱦᱮᱡ ᱨᱩᱣᱟᱹᱲ ᱫᱟᱲᱮᱭᱟᱜᱼᱟᱢ᱾ ᱦᱳᱭ᱾ ᱤᱧ ᱦᱚᱸ ᱪᱮᱫ ᱧᱚᱜ ᱠᱟᱹᱧ ᱢᱮ ᱦᱟᱸᱜ ᱱᱚᱣᱟ ᱞᱟᱜᱟ᱾ ᱱᱚᱣᱟ ᱞᱟᱜᱟ? ᱟᱢ ᱦᱚᱸᱢ ᱪᱮᱫ ᱟᱠᱟᱫ ᱫᱚ᱾ ᱵᱟᱝᱟ, ᱱᱚᱣᱟ ᱫᱚ ᱵᱟᱹᱧ ᱪᱮᱫ ᱟᱠᱟᱫᱼᱟ᱾ ᱱᱚᱣᱟ ᱫᱚ ᱵᱟᱹᱧ ᱪᱮᱫ ᱟᱠᱟᱫᱼᱟ᱾ ᱱᱚᱣᱟ ᱠᱞᱟᱪ ᱵᱟᱹᱭ ᱵᱟᱹᱭ ᱛᱮᱢ ᱟᱲᱟᱜ ᱠᱮᱫ ᱠᱷᱟᱱ ᱜᱮᱛᱚᱭ ᱫᱟᱹᱲᱟ᱾ ᱦᱳᱭ ᱛᱚ, ᱵᱤᱰᱟᱹᱣᱟᱹᱧ᱾ ᱦᱮᱸ᱾ ᱵᱤᱰᱟᱹᱣᱟᱹᱧ᱾ ᱴᱷᱤᱠ ᱜᱮᱭᱟ᱾ ᱛᱚ, ᱱᱚᱜᱼᱚ ᱱᱚᱝᱠᱟ ᱛᱟᱵᱚᱱ, ᱟᱨ ᱪᱮᱫ ᱮᱢ ᱞᱟᱹᱭᱟ? ᱪᱮᱫ ᱮᱢ ᱞᱟᱹᱭᱟ? ᱪᱮᱫ ᱤᱧ ᱞᱟᱹᱭᱟ? ᱛᱮᱦᱮᱧ ᱟᱨ ᱚᱠᱟ ᱥᱮᱱ ᱠᱚ ᱪᱟᱞᱟᱜᱼᱟ? ᱦᱳᱭ᱾ ᱛᱮᱦᱮᱧ ᱫᱚ ᱤᱧᱟᱹᱜ ᱢᱟ ᱫᱟᱬᱟᱱ ᱠᱟᱹᱢᱤ ᱜᱮ, ᱟᱨ ᱚᱠᱟᱧ ᱪᱟᱞᱟᱜᱼᱟ? ᱛᱚ, ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮ ᱢᱩᱪᱟᱹᱫ ᱠᱟᱜᱼᱟ ᱵᱚᱱ᱾ ᱢᱩᱪᱟᱹᱫ ᱨᱮ ᱟᱯᱮ ᱠᱚ ᱴᱷᱮᱱ ᱱᱮᱦᱚᱨ ᱛᱟᱦᱮᱱ ᱠᱟᱱᱟ, ᱱᱚᱣᱟ ᱪᱮᱱᱮᱞ ᱛᱟᱵᱚᱱ ᱟᱹᱰᱤ ᱛᱮ ᱟᱹᱰᱤ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱟᱨ ᱱᱟᱯᱟᱭ ᱱᱟᱯᱟᱭ ᱠᱚᱢᱮᱱᱴ ᱯᱮ ᱛᱟᱵᱚᱱ᱾ ᱵᱟᱹᱲᱤᱡ ᱵᱟᱹᱲᱤᱡ ᱯᱮ ᱠᱚᱢᱮᱱᱴ ᱠᱷᱟᱱ ᱫᱚᱞᱤᱧ ᱰᱤᱞᱤᱴ ᱠᱟᱜᱼᱟ ᱛᱟᱵᱚᱱ᱾ ᱤᱱᱟᱹᱜ ᱢᱮᱱ ᱠᱟᱛᱮᱱ ᱜᱮ ᱢᱩᱪᱟᱹᱫ ᱠᱟᱜ ᱠᱟᱱᱟᱞᱤᱧ᱾ ᱢᱩᱪᱟᱹᱫ ᱠᱟᱜ ᱠᱟᱱᱟᱞᱤᱧ᱾ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ᱾